ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱤᱡ ᱱᱟᱦᱟᱜ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱡᱚᱛᱚ ᱦᱚᱲ ᱜᱮ ᱱᱟᱦᱟᱜ ᱯᱮ ᱵᱟᱰᱟᱭ ᱜᱮᱭᱟ, ᱤᱧ ᱢᱟ ᱱᱟᱦᱟᱜ ᱱᱤᱛᱚᱜ ᱥᱟᱺᱜᱤᱧ ᱫᱤᱥᱚᱢ ᱱᱟᱞᱦᱟ ᱵᱟᱡᱟᱨ ᱨᱮ ᱢᱤᱱᱟᱹᱧᱟ, ᱢᱮᱱᱫᱚ ᱱᱟᱦᱟᱜ ᱛᱟᱢᱤᱞᱱᱟᱰᱩ ᱨᱮ᱾ ᱟᱨ ᱟᱹᱰᱤ ᱫᱤᱱ ᱯᱚᱨᱮ ᱯᱚᱨᱮ ᱱᱟᱦᱟᱜ ᱱᱚᱝᱠᱟ ᱵᱷᱤᱰᱤᱭᱳ ᱱᱟᱦᱟᱜ ᱦᱤᱡᱩᱜ ᱠᱟᱱᱟ᱾ ᱟᱫᱚ ᱤᱧᱟᱹᱜ ᱵᱞᱚᱜ ᱨᱮᱢᱟ ᱡᱟᱹᱥᱛᱤ ᱠᱟᱛᱮ ᱱᱟᱦᱟᱜ ᱢᱮᱱᱫᱚ ᱮᱱᱮᱡ ᱥᱮᱨᱮᱧ ᱟᱨ ᱵᱟᱝ ᱦᱳᱭ ᱱᱟᱦᱟᱜ ᱯᱨᱳᱜᱨᱟᱢ ᱠᱚᱜᱮᱧ ᱧᱮᱞ ᱦᱚᱪᱚ ᱟᱠᱟᱫ ᱯᱮᱭᱟ ᱱᱟᱦᱟᱜ᱾ ᱛᱚ ᱡᱟᱹᱥᱛᱤ ᱵᱷᱟᱜᱽ ᱠᱟᱛᱮ ᱫᱚ, ᱛᱚ ᱛᱮᱦᱮᱧ ᱫᱚ ᱱᱟᱦᱟᱜ ᱱᱚᱝᱠᱟᱱ ᱡᱟᱭᱜᱟ ᱵᱚ ᱦᱮᱡ ᱟᱠᱟᱱᱟ᱾ ᱛᱮᱦᱮᱧ ᱫᱚ ᱱᱚᱣᱟ ᱛᱟᱢᱤᱞᱱᱟᱰᱩ ᱨᱮᱜᱮ ᱱᱟᱦᱟᱜ, ᱢᱮᱱᱫᱚ ᱢᱤᱫᱴᱤᱡ ᱱᱟᱦᱟᱜ ᱱᱚᱰᱮ ᱟᱹᱰᱤᱜᱟᱱ ᱟᱵᱚᱨᱮᱱ ᱫᱟᱫᱟ ᱛᱮᱠᱚ ᱟᱨ ᱵᱚᱭᱦᱟ ᱛᱮᱠᱚ ᱠᱚ ᱢᱮᱱᱟᱜ ᱠᱚᱣᱟ ᱱᱚᱛᱮ ᱨᱮ ᱱᱟᱦᱟᱜ᱾ ᱱᱚᱰᱮ ᱢᱤᱫᱴᱤᱡ ᱵᱚᱥᱛᱤ ᱞᱮᱠᱟ ᱧᱮᱞ ᱫᱟᱲᱮᱭᱟᱜ ᱠᱟᱱ ᱜᱮᱭᱟ ᱯᱮ ᱱᱟᱦᱟᱜ, ᱢᱮᱱᱟᱜᱼᱟ ᱱᱚᱜᱼᱚᱭ ᱱᱚᱝᱠᱟ ᱱᱟᱦᱟᱜ᱾ ᱟᱨ ᱱᱤᱛᱚᱜ ᱛᱟᱨᱟᱥᱤᱧ ᱤᱫᱤ ᱜᱚᱫ ᱟᱠᱟᱱᱟ ᱱᱟᱦᱟᱜ᱾ ᱟᱨ ᱱᱚᱰᱮ ᱱᱟᱦᱟᱜ ᱟᱹᱰᱤ ᱯᱚᱨᱤᱥᱛᱷᱤᱛᱤ ᱠᱟᱹᱡ ᱦᱩᱭ ᱧᱚᱜ ᱦᱩᱭ ᱠᱟᱱᱟ, ᱢᱮᱱᱫᱚ ᱱᱤᱛᱚᱜ ᱱᱟᱦᱟᱜ ᱡᱚᱛᱚ ᱦᱚᱲ ᱵᱚ ᱵᱟᱰᱟᱭ ᱠᱟᱜ ᱜᱮᱭᱟ ᱱᱟᱦᱟᱜ, ᱢᱮᱱᱫᱚ ᱱᱟᱦᱟᱜ ᱱᱤᱛᱚᱜ ᱞᱚᱠᱰᱟᱣᱩᱱ ᱞᱮᱠᱟ ᱪᱟᱞᱟᱜ ᱠᱟᱱᱟ ᱱᱟᱦᱟᱜ, ᱢᱮᱱᱫᱚ ᱱᱟᱦᱟᱜ ᱜᱮᱥ ᱵᱟᱝ ᱤᱫᱤ, ᱜᱮᱥ ᱱᱟᱦᱟᱜ ᱵᱟᱭ ᱧᱟᱢᱚᱜ ᱠᱟᱱᱟ᱾ ᱟᱨ ᱱᱚᱰᱮ ᱱᱟᱦᱟᱜ ᱪᱮᱫ ᱞᱮᱠᱟ ᱟᱠᱚᱣᱟᱜ ᱡᱤᱵᱚᱱ ᱭᱟᱯᱚᱱ ᱪᱮᱫ ᱞᱮᱠᱟ ᱛᱮᱠᱚ ᱪᱟᱞᱟᱣᱮᱫᱼᱟ, ᱢᱮᱱᱫᱚ ᱱᱟᱦᱟᱜ ᱱᱚᱰᱮ ᱵᱟᱦᱨᱮ ᱫᱤᱥᱚᱢ ᱨᱮ ᱱᱟᱦᱟᱜ ᱡᱟᱦᱟᱸ ᱞᱮᱠᱟ ᱢᱟᱱᱮ ᱱᱤᱛᱚᱜ ᱜᱮᱥ ᱵᱟᱝ ᱧᱟᱢᱚᱜ ᱠᱟᱱ ᱠᱷᱟᱹᱛᱤᱨ ᱱᱟᱦᱟᱜ ᱪᱮᱫ ᱞᱮᱠᱟ ᱯᱚᱨᱤᱥᱛᱷᱤᱛᱤ ᱦᱩᱭᱩᱜ ᱠᱟᱱᱟ ᱱᱚᱛᱮ ᱨᱮ᱾ ᱛᱚ ᱱᱚᱰᱮ ᱱᱟᱦᱟᱜ ᱱᱤᱛᱚᱜ ᱜᱮᱥ ᱵᱟᱝ ᱠᱷᱟᱹᱛᱤᱨ ᱢᱟᱱᱮ ᱯᱩᱨᱟᱹ ᱫᱟᱠᱟ ᱩᱛᱩ ᱠᱚ ᱨᱮᱭᱟᱜ ᱯᱩᱨᱟᱹ ᱯᱟᱨᱮᱥᱟᱱ ᱦᱩᱭᱩᱜ ᱠᱟᱱᱟ, ᱢᱮᱱᱫᱚ ᱱᱚᱰᱮ ᱱᱟᱦᱟᱜ ᱥᱟᱦᱟᱱ ᱠᱚᱛᱮ ᱜᱮᱠᱚ ᱫᱟᱠᱟ ᱩᱛᱩ ᱠᱚ ᱤᱥᱤᱱᱮᱜᱼᱟ᱾ ᱛᱚ ᱱᱚᱰᱮ ᱠᱤᱪᱷᱩ ᱜᱟᱱ ᱠᱷᱚᱵᱚᱨ ᱱᱟᱦᱟᱜ ᱠᱚ ᱵᱷᱮᱡᱟ ᱧᱚᱜ ᱞᱮᱜᱼᱟ, ᱛᱚ ᱚᱱᱟ ᱠᱷᱟᱹᱛᱤᱨ ᱱᱚᱰᱮ ᱵᱚ ᱦᱮᱡ ᱥᱮᱴᱮᱨ ᱟᱠᱟᱱᱟ᱾ ᱟᱨ ᱠᱤᱪᱷᱩ ᱜᱟᱱ ᱵᱷᱤᱡᱩᱣᱟᱞ ᱱᱟᱦᱟᱜ ᱤᱧ ᱫᱮᱠᱷᱟᱣ ᱟᱯᱮ ᱠᱟᱱᱟ ᱛᱟᱵᱚᱱ, ᱧᱮᱞ ᱯᱮ᱾ ᱟᱨ ᱚᱱᱟ ᱢᱟᱫᱽᱫᱷᱚᱢ ᱛᱮᱜᱮ ᱟᱯᱮ ᱡᱚᱛᱚ ᱠᱚᱧ ᱵᱟᱰᱟᱭ ᱦᱚᱪᱚᱭᱮᱫ ᱯᱮᱭᱟ ᱱᱟᱦᱟᱜ᱾ ᱛᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ, ᱤᱱᱟᱹᱜᱤᱧ ᱞᱟᱹᱭᱟ᱾ ᱫᱮᱞᱟ ᱵᱚᱱ᱾ ᱱᱚᱛᱮ ᱯᱮ ᱧᱮᱞ ᱫᱟᱲᱮᱭᱟᱜ ᱠᱟᱱᱟ ᱱᱚᱣᱟ ᱵᱚᱥᱛᱤ ᱱᱟᱦᱟᱜ, ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱚᱱᱟ ᱥᱟᱦᱟᱱ ᱟᱹᱰᱤ ᱜᱟᱱ ᱠᱚ ᱯᱩᱸᱡᱤ ᱟᱠᱟᱫᱼᱟ ᱱᱚᱰᱮ ᱦᱟᱸᱜ᱾ ᱟᱨ ᱥᱟᱶᱛᱮ ᱱᱟᱦᱟᱜ ᱱᱚᱜᱼᱚᱭ ᱱᱚᱝᱠᱟ ᱠᱚ ᱫᱩᱲᱩᱵ ᱵᱟᱲᱟ ᱟᱠᱟᱱᱟ ᱱᱚᱣᱟ ᱠᱚᱨᱮ ᱱᱟᱦᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱚᱰᱮ ᱦᱚᱸ, ᱟᱨ ᱠᱤᱪᱷᱤ ᱜᱟᱱ ᱫᱚ ᱱᱟᱦᱟᱜ ᱵᱷᱤᱛᱤᱨ ᱠᱚᱨᱮ ᱠᱚ ᱫᱚᱦᱚ ᱟᱠᱟᱫᱼᱟ᱾ ᱱᱚᱛᱮ ᱱᱟᱦᱟᱜ ᱵᱟᱥᱛᱤ ᱠᱟᱱᱟ ᱱᱚᱣᱟ ᱫᱚ, ᱟᱹᱰᱤ ᱢᱟᱨᱟᱝ ᱵᱟᱥᱛᱤ ᱫᱚ ᱵᱟᱝ ᱠᱟᱱᱟ, ᱡᱟᱭᱦᱳᱠ ᱦᱩᱰᱤᱧ ᱫᱷᱟᱨᱟ ᱜᱮᱭᱟ ᱱᱟᱦᱟᱜ᱾ ᱟᱨ ᱱᱚᱰᱮ ᱵᱚᱱ ᱧᱮᱞ ᱫᱟᱲᱮᱭᱟᱜᱼᱟ ᱱᱟᱦᱟᱜ, ᱱᱚᱰᱮ ᱵᱷᱤᱛᱤᱨ ᱨᱮᱠᱚ ᱫᱚᱦᱚ ᱟᱠᱟᱫᱼᱟ ᱥᱟᱦᱟᱱ ᱠᱤᱪᱷᱤ ᱱᱟᱦᱟᱜ᱾ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱚᱝᱠᱟ ᱥᱟᱦᱟᱱ ᱠᱚ ᱫᱚᱦᱚ ᱟᱠᱟᱫᱼᱟ ᱵᱷᱤᱛᱨᱤ ᱨᱮ, ᱚᱲᱟᱜ ᱵᱷᱤᱛᱨᱤ ᱨᱮᱜᱮ ᱱᱟᱦᱟᱜ᱾ ᱱᱚᱰᱮ ᱦᱚᱸ ᱯᱩᱨᱟᱹ, ᱟᱨ ᱜᱮᱥ ᱠᱚᱢᱟ ᱱᱟᱦᱟᱜ ᱱᱤᱛᱚᱜ ᱵᱚᱱ ᱧᱮᱞ ᱫᱟᱲᱮᱭᱟᱜ ᱠᱟᱱᱟ, ᱢᱟᱱᱮ ᱯᱩᱨᱟᱹ ᱪᱟᱵᱟ ᱟᱠᱟᱱᱟ ᱛᱟᱠᱚ᱾ ᱟᱨ ᱱᱚᱰᱮ ᱟᱹᱰᱤ ᱯᱚᱨᱤᱥᱛᱷᱤᱛᱤ ᱦᱩᱭᱩᱜ ᱠᱟᱱᱟ ᱛᱟᱠᱚ᱾ ᱟᱨ ᱚᱱᱟ ᱞᱟᱹᱜᱤᱫ ᱥᱟᱦᱟᱱ ᱚᱠᱟ ᱠᱚᱨᱮ ᱠᱷᱚᱱ ᱪᱚ ᱱᱟᱦᱟᱜ ᱠᱚ ᱧᱟᱢ ᱟᱹᱜᱩ ᱠᱟᱛᱮ ᱠᱚ ᱫᱟᱠᱟ ᱩᱛᱩᱭᱮᱫᱼᱟ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱜᱮᱥ ᱠᱚᱫᱚ ᱱᱚᱜᱼᱚᱭ ᱱᱚᱝᱠᱟ ᱢᱮᱱᱟᱜ ᱜᱮᱭᱟ, ᱱᱚᱣᱟ ᱠᱷᱟᱹᱞᱤ ᱜᱮᱭᱟ ᱯᱩᱨᱟᱹ᱾ ᱴᱟᱝᱠᱤ ᱠᱷᱟᱹᱞᱤ ᱜᱮᱭᱟ, ᱵᱟᱹᱪᱩᱜ ᱟᱹᱱᱤᱡ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱚᱱᱟᱛᱮ ᱱᱚᱣᱟ ᱛᱮᱜᱮ ᱱᱟᱦᱟᱜ ᱠᱚ ᱫᱟᱠᱟ ᱩᱛᱩᱭᱮᱫᱼᱟ ᱱᱟᱦᱟᱜ᱾ ᱱᱚᱸᱰᱮ ᱫᱚ ᱱᱟᱦᱟᱜ ᱢᱤᱫᱴᱤᱡ ᱱᱚᱞ ᱢᱮᱱᱟᱜᱼᱟ ᱟᱨ ᱦᱟᱱᱟ ᱯᱟᱥᱴᱟ ᱢᱤᱫᱴᱤᱡ ᱱᱟᱦᱟᱜ ᱱᱚᱞ ᱢᱮᱱᱟᱜᱼᱟ ᱚᱱᱛᱮ ᱨᱮ᱾ ᱟᱨ ᱱᱚᱸᱰᱮ ᱢᱤᱫᱴᱤᱡ ᱱᱟᱦᱟᱜ ᱱᱚᱞ ᱢᱮᱱᱟᱜᱼᱟ ᱦᱩᱰᱤᱧ ᱫᱷᱟᱨᱟ᱾ ᱟᱨ ᱱᱚᱛᱮ ᱨᱮ ᱟᱹᱰᱤ ᱜᱟᱱ ᱠᱚ ᱡᱟᱣᱨᱟ ᱟᱠᱟᱱᱟ᱾ ᱟᱨ ᱱᱚᱛᱮ ᱧᱮᱞ ᱫᱟᱲᱮᱭᱟᱜ ᱠᱟᱱᱟ ᱵᱚ, ᱥᱟᱦᱟᱱ ᱠᱚ ᱱᱚᱣᱟ ᱠᱚᱨᱮ ᱠᱚ ᱯᱩᱸᱡᱤ ᱟᱠᱟᱫᱼᱟ ᱱᱚᱜᱼᱚᱭ ᱱᱚᱰᱮ ᱟᱹᱰᱤ ᱜᱟᱱ᱾ ᱱᱚᱛᱮ ᱨᱮ ᱫᱩᱲᱩᱵ ᱠᱟᱱᱟ ᱠᱚ, ᱤᱥᱤᱱ ᱦᱩᱭᱩᱜ ᱠᱟᱱᱟ᱾ ᱥᱩᱱᱩᱢ᱾ ᱱᱚᱜᱼᱚᱭ ᱱᱚᱝᱠᱟ ᱛᱟᱵᱚ᱾ ᱟᱪᱪᱷᱟ, ᱱᱚᱛᱮ ᱵᱚ ᱧᱮᱞ ᱧᱚᱜ ᱞᱮᱜᱮ, ᱤᱥᱤᱱ ᱵᱟᱲᱟᱭᱮᱫᱼᱟ ᱠᱚ ᱱᱩᱠᱩ ᱵᱚᱭᱦᱟ ᱛᱮᱠᱚ᱾ ᱪᱮᱫ ᱵᱚᱭᱦᱟ, ᱪᱮᱫ ᱮᱢ ᱤᱥᱤᱱᱮᱜᱼᱟ? ᱟᱨ ᱪᱮᱫ ᱮᱢ ᱤᱥᱤᱱᱟ ᱟᱹᱵᱤᱱ? ᱟᱨ ᱡᱤᱞ ᱥᱚᱲᱮ ᱠᱚᱜᱮ ᱤᱥᱤᱱ ᱦᱩᱭᱩᱜ ᱡᱤᱞ ᱥᱚᱲᱮ? ᱚ, ᱱᱚᱛᱮ ᱨᱮ ᱦᱟᱹᱠᱩ ᱠᱚ ᱤᱥᱤᱱᱮᱫ ᱠᱚᱣᱟ ᱱᱟᱦᱟᱜ, ᱱᱚᱜᱼᱚᱭ ᱧᱮᱞ ᱫᱟᱲᱮᱭᱟᱠᱚ ᱠᱟᱱᱟ ᱯᱮ ᱛᱟᱵᱚ᱾ ᱟᱹᱰᱤ ᱰᱷᱮᱨ᱾ ᱛᱮᱦᱮᱧ ᱫᱚ ᱪᱮᱫ ᱵᱷᱩᱡᱽᱱᱤᱜ ᱠᱟᱱᱟ ᱯᱮ? ᱦᱳᱭ᱾ ᱡᱟᱭᱦᱳᱠ, ᱨᱟᱹᱥᱠᱟᱹ ᱨᱮᱜᱮ ᱢᱮᱱᱟᱜ ᱯᱮᱭᱟ᱾ ᱟᱹᱰᱤ ᱨᱟᱹᱥᱠᱟᱹ ᱨᱮᱜᱮ ᱦᱮᱱᱟᱜ ᱵᱚᱱᱟ᱾ ᱦᱮᱸᱪᱮ? ᱱᱚᱜᱼᱚᱭ ᱱᱚᱝᱠᱟ ᱵᱚᱱ ᱧᱮᱞ ᱫᱟᱲᱮᱭᱟᱜ ᱠᱟᱱᱟ, ᱫᱟᱠᱟ ᱩᱛᱩ ᱤᱥᱤᱱ ᱨᱮ ᱢᱮᱱᱟᱜ ᱠᱚᱣᱟ᱾ ᱟᱨ ᱥᱟᱦᱟᱱ ᱫᱚ ᱛᱟᱵᱚᱱ ᱱᱚᱜᱼᱚᱭ ᱱᱚᱝᱠᱟ ᱡᱚᱜᱟᱲ ᱠᱚ ᱟᱹᱜᱩ ᱟᱠᱟᱫ ᱜᱮᱭᱟ ᱱᱟᱦᱟᱜ᱾ ᱟᱨ ᱪᱤᱠᱟᱹᱭᱟᱢ, ᱱᱤᱛᱚᱜ ᱞᱚᱠᱰᱟᱣᱩᱱ ᱠᱷᱟᱹᱛᱤᱨ ᱱᱩᱱᱟᱹᱜ ᱯᱚᱨᱤᱥᱛᱷᱤᱛᱤ ᱦᱩᱭᱩᱜ ᱠᱟᱱᱟ᱾ ᱱᱚᱜᱼᱚᱭ ᱱᱚᱝᱠᱟ ᱥᱟᱦᱟᱱ ᱠᱚ ᱱᱟᱦᱟᱜ ᱠᱚ ᱟᱹᱜᱩ ᱡᱟᱣᱨᱟ ᱟᱠᱟᱫ ᱱᱚᱝᱠᱟᱛᱮ᱾ ᱟᱨ ᱪᱩᱞᱦᱟᱹ ᱠᱚᱫᱚ ᱱᱚᱣᱟ ᱵᱟᱦᱨᱮ ᱠᱚᱨᱮ ᱜᱮ ᱱᱟᱦᱟᱜ ᱠᱚ ᱤᱥᱤᱱ ᱵᱟᱲᱟᱭᱮᱫᱼᱟ ᱱᱤᱭᱟᱹ ᱵᱟᱨᱥᱤᱧ ᱫᱚ᱾ ᱱᱚᱜᱼᱚᱭ ᱱᱚᱰᱮ ᱦᱚᱸ ᱥᱟᱦᱟᱱ ᱯᱮ ᱧᱮᱞ ᱫᱟᱲᱮᱭᱟᱜ ᱠᱟᱱᱟ, ᱟᱹᱰᱤ ᱢᱟᱨᱮ ᱢᱟᱨᱮ ᱥᱟᱦᱟᱱ ᱠᱚ ᱟᱹᱜᱩ ᱟᱠᱟᱫ, ᱚᱠᱟ ᱠᱚᱨᱮ ᱠᱷᱚᱱ ᱪᱚ ᱱᱟᱦᱟᱜ᱾ ᱱᱚᱣᱟ ᱠᱚᱨᱮ ᱮᱠᱷᱮᱱ ᱠᱷᱟᱹᱞᱤ ᱥᱟᱦᱟᱱ ᱛᱮᱜᱮ ᱱᱟᱦᱟᱜ ᱠᱚ ᱫᱟᱠᱟ ᱩᱛᱩᱭᱮᱫᱼᱟ ᱱᱤᱛᱚᱜ ᱫᱚ ᱱᱚᱣᱟ ᱠᱚᱨᱮ᱾ ᱧᱮᱞ ᱫᱟᱲᱮᱭᱟᱜ ᱠᱟᱱᱟ ᱯᱮ ᱛᱟᱵᱚᱱ᱾ ᱟᱫᱚ ᱠᱟᱹᱡ ᱞᱟᱹᱭ ᱧᱚᱜ ᱯᱮ ᱵᱚᱭᱦᱟ ᱠᱚ ᱢᱟᱥᱮ᱾ ᱱᱚᱜᱼᱚ ᱱᱚᱝᱠᱟ ᱱᱟᱦᱟᱜ ᱜᱮᱥ ᱠᱚ ᱵᱟᱝ ᱧᱟᱢ ᱤᱫᱤ ᱛᱮᱜᱮ ᱵᱟᱡᱟᱨ ᱫᱤᱥᱚᱢ ᱨᱮᱦᱚᱸ ᱱᱚᱜᱼᱚ ᱱᱚᱝᱠᱟ ᱦᱚᱞᱟ ᱢᱟᱫᱷᱮᱨ ᱠᱷᱚᱱᱟᱜ ᱥᱟᱦᱟᱱ ᱠᱚ ᱯᱟᱱᱛᱮ ᱧᱟᱢ ᱵᱟᱲᱟ ᱠᱟᱛᱮᱫ, ᱟᱨ ᱵᱤᱱ ᱪᱤᱠᱟᱹᱭᱟ, ᱱᱚᱜᱼᱚ ᱱᱚᱝᱠᱟ ᱱᱟᱦᱟᱜ ᱥᱟᱦᱟᱱ ᱛᱮ ᱫᱟᱠᱟ ᱩᱛᱩ ᱤᱥᱤᱱ ᱯᱟᱲᱟᱜ ᱠᱟᱱ ᱜᱮᱭᱟ᱾ ᱟᱨ ᱵᱤᱱ ᱪᱤᱠᱟᱹᱭᱟ, ᱱᱤᱛᱚᱜ ᱚᱲᱟᱜ ᱪᱟᱞᱟᱜ ᱦᱚᱸ ᱜᱟᱹᱰᱤ ᱦᱚᱸ ᱩᱱᱟᱹᱜ ᱵᱷᱤᱲ, ᱟᱨ ᱜᱟᱹᱰᱤ ᱦᱚᱸ ᱱᱤᱛᱚᱜ ᱧᱟᱢᱚᱜᱼᱟ ᱵᱟᱭ ᱧᱟᱢᱚᱜᱼᱟ, ᱮᱱᱠᱷᱟᱱ ᱟᱹᱰᱤ ᱠᱚᱥᱴᱚ ᱢᱚᱥᱴᱚ ᱨᱮᱜᱮ ᱢᱮᱱᱟᱜ ᱞᱮᱭᱟ ᱢᱮᱱᱟᱜ ᱫᱚ᱾ ᱟᱨ ᱧᱮᱞ ᱢᱟᱯᱮ ᱧᱮᱞᱮᱫ ᱞᱮᱜᱮᱭᱟ ᱛᱤᱱᱟᱹᱜ ᱠᱚᱥᱴᱚ ᱛᱮ ᱢᱮᱱᱟᱜ ᱞᱮᱭᱟ᱾ ᱟᱨ ᱡᱩᱫᱤ ᱫᱟᱭᱟ ᱯᱮ ᱵᱩᱡᱷᱟᱹᱣᱮᱫ ᱠᱷᱟᱱ ᱢᱟ ᱱᱟᱦᱟᱜ ᱠᱤᱪᱷᱩ ᱜᱚᱲᱚ ᱥᱚᱦᱚᱫ ᱱᱟᱦᱟᱜ ᱯᱮ ᱮᱢ ᱫᱟᱲᱮᱭᱟᱜ ᱠᱷᱟᱱ ᱢᱟ ᱱᱟᱦᱟᱜ ᱯᱮ ᱮᱢᱟ ᱞᱮᱭᱟ᱾ ᱟᱨ ᱵᱟᱡᱟᱨ ᱫᱤᱥᱚᱢ ᱠᱷᱚᱱᱟᱜ ᱨᱩᱣᱟᱹᱲ ᱦᱚᱸᱛᱚ ᱟᱹᱰᱤ ᱡᱟᱞᱟ ᱜᱮᱞᱮ ᱵᱩᱡᱷᱟᱹᱣᱮᱫᱼᱟ᱾ ᱚᱲᱟᱜ ᱨᱮᱦᱚᱸ ᱥᱮᱭ ᱱᱤᱛᱚᱜ ᱥᱤᱛᱩᱝ ᱫᱤᱱ ᱠᱟᱛᱷᱟ ᱠᱟᱱᱟ, ᱚᱱᱟ ᱦᱤᱥᱟᱹᱵ ᱛᱮ ᱚᱲᱟᱜ ᱠᱚᱨᱮ ᱠᱟᱡᱽ ᱠᱟᱹᱢᱤ ᱦᱚᱸ ᱵᱟᱹᱱᱩᱜ ᱤᱫᱤ ᱛᱮᱜᱮ ᱱᱟᱦᱟᱜ ᱛᱚ ᱱᱚᱜᱼᱚ ᱱᱚᱝᱠᱟ ᱨᱮᱸᱜᱮᱡ ᱛᱮᱛᱟᱝ ᱡᱟᱦᱟᱸ ᱞᱮᱠᱟ ᱠᱚᱥᱴᱚ ᱢᱚᱥᱴᱚ ᱠᱟᱛᱮ ᱨᱮᱦᱚᱸ ᱱᱟᱦᱟᱜ ᱵᱟᱡᱟᱨ ᱨᱮ ᱛᱟᱦᱮᱸ ᱦᱩᱭᱩᱜ ᱠᱟᱱ ᱜᱮᱭᱟ᱾ ᱟᱨ ᱟᱹᱛᱩ ᱫᱚ ᱱᱟᱦᱟᱜ ᱟᱵᱚ ᱫᱚ ᱡᱷᱟᱲᱠᱷᱚᱸᱰ ᱫᱤᱥᱚᱢ᱾ ᱛᱚ ᱡᱷᱟᱲᱠᱷᱚᱸᱰ ᱫᱚ ᱱᱟᱦᱟᱜ ᱟᱵᱚ ᱫᱚ ᱱᱚᱛᱮ ᱴᱟᱴᱟ ᱱᱚᱜᱚᱨ ᱜᱮ ᱱᱟᱦᱟᱜ᱾ ᱦᱳᱭ, ᱚᱱᱛᱮ ᱜᱮ ᱱᱟᱦᱟᱜ ᱟᱵᱚ ᱫᱚ ᱟᱹᱛᱩ ᱫᱚ᱾ ᱟᱨ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱟᱹᱛᱩ ᱫᱤᱥᱚᱢ ᱚᱠᱟᱨᱮ? ᱟᱨ ᱱᱚᱣᱟ ᱱᱟᱦᱟᱜ ᱛᱮᱦᱮᱧ ᱡᱟᱦᱟᱸ ᱞᱮᱠᱟ ᱟᱹᱞᱤᱧ ᱞᱤᱧ ᱧᱮᱞᱮᱫ ᱯᱮ, ᱱᱚᱛᱮ ᱨᱮ ᱱᱟᱦᱟᱜ ᱟᱹᱰᱤ ᱜᱟᱱ ᱯᱚᱨᱤᱥᱛᱷᱤᱛᱤ ᱨᱮ ᱢᱮᱱᱟᱜ ᱯᱮᱭᱟ᱾ ᱟᱹᱛᱩ ᱫᱤᱥᱚᱢ ᱫᱚ ᱦᱩᱭᱩᱜ ᱠᱟᱱᱟ ᱦᱟᱱᱟ ᱵᱟᱫᱽᱲᱟ ᱵᱚᱱᱠᱟᱴᱷᱤ ᱛᱟᱵᱚ᱾ ᱚᱠᱟᱨᱮ ᱟᱹᱛᱩ ᱫᱚ? ᱵᱟᱫᱽᱲᱟ ᱵᱚᱱᱠᱟᱴᱷᱤ᱾ ᱟᱪᱪᱷᱟ, ᱚᱱᱟ ᱫᱚ ᱳᱰᱤᱥᱟ? ᱳᱰᱤᱥᱟ, ᱢᱚᱭᱩᱨᱵᱷᱚᱸᱡᱽ᱾ ᱟᱨ ᱱᱚᱜᱼᱚᱭ ᱱᱚᱝᱠᱟ ᱠᱟᱹᱢᱤ ᱵᱚ ᱦᱮᱡ ᱟᱠᱟᱱᱟ, ᱩᱱᱟᱹᱜ ᱡᱟᱞᱟ ᱨᱮ ᱦᱮᱱᱟᱜ ᱵᱚᱱᱟ᱾ ᱱᱚᱜᱼᱚᱭ ᱜᱮᱥ ᱠᱚᱢᱟ ᱪᱟᱵᱟᱭᱮᱱ ᱛᱟᱵᱚᱱᱟ, ᱥᱟᱦᱟᱱ ᱠᱚᱢᱟ ᱟᱹᱜᱩ ᱠᱟᱛᱮ ᱱᱤᱦᱟᱹᱛ ᱤᱥᱤᱱ ᱵᱟᱥᱟᱝ ᱵᱚ ᱦᱩᱭ ᱫᱟᱲᱮᱭᱟᱜᱼᱟ᱾ ᱦᱳᱭ᱾ ᱟᱨ ᱢᱟᱱᱮ ᱱᱤᱛᱚᱜ ᱦᱟᱸᱜ ᱜᱮᱥ ᱠᱚᱦᱚᱸ ᱱᱟᱦᱟᱜ ᱵᱟᱭ ᱧᱟᱢᱚᱜ ᱠᱟᱱᱟ᱾ ᱵᱟᱭ ᱧᱟᱢᱚᱜ ᱠᱟᱱᱟ ᱪᱮ? ᱮᱱᱠᱷᱟᱱ ᱢᱟᱱᱮ ᱵᱤᱰᱟᱹᱣ ᱞᱮᱫ ᱜᱮᱭᱟ ᱯᱮ, ᱜᱮᱥ ᱛᱤᱱᱟᱹᱜ ᱜᱟᱱ ᱠᱟᱛᱮ ᱧᱟᱢᱚᱜ ᱠᱟᱱᱟ ᱪᱮ ᱵᱟᱝ ᱜᱮ, ᱪᱮᱫ ᱞᱮᱠᱟ ᱛᱤᱱᱟᱹᱜ ᱜᱟᱱ? ᱜᱮᱥ ᱢᱤᱫᱴᱤᱡ ᱥᱤᱞᱤᱱᱰᱟᱨ ᱜᱮ 5000 ᱠᱚ ᱢᱮᱱᱮᱫᱼᱟ, ᱟᱨ ᱩᱱᱟᱹᱜ ᱛᱟᱵᱚ ᱤᱱᱠᱟᱢ ᱵᱟᱹᱱᱩᱜᱼᱟ, ᱚᱠᱟ ᱞᱮᱠᱟ ᱛᱮᱵᱚ ᱟᱹᱜᱩᱭ ᱛᱮ ᱱᱟᱦᱟᱜ ᱵᱚ, ᱮᱱᱠᱷᱟᱱ ᱵᱟᱭᱫᱷᱚ ᱥᱟᱦᱟᱱ ᱵᱚ ᱟᱹᱜᱩᱭ ᱛᱮᱵᱚ ᱪᱚᱸᱫᱟ ᱤᱥᱤᱱ ᱠᱟᱛᱮ ᱵᱚ ᱡᱚᱢ ᱜᱮᱭᱟ᱾ ᱱᱤᱡᱮᱨᱟᱜ ᱞᱟᱡ ᱞᱟᱹᱜᱤᱫ ᱢᱟ ᱞᱟᱡ ᱞᱟᱹᱜᱤᱫ, ᱦᱳᱭ, ᱚᱱᱟ ᱛᱮᱞᱮ ᱢᱮᱱᱮᱫᱼᱟ᱾ ᱟᱨ ᱴᱷᱤᱠ ᱜᱮᱭᱟ, ᱱᱚᱜᱼᱚᱭ ᱱᱚᱝᱠᱟ ᱟᱫᱚ ᱪᱮᱫ ᱞᱤᱧ ᱢᱮᱱᱟ ᱟᱹᱞᱤᱧ ᱦᱚᱸ, ᱢᱟᱱᱮ ᱧᱮᱞ ᱛᱮᱦᱚᱸ ᱡᱮ ᱫᱩᱠ ᱢᱟ ᱵᱩᱡᱷᱟᱹᱜ ᱠᱟᱱ ᱜᱮᱭᱟ ᱱᱟᱦᱟᱜ᱾ ᱟᱫᱚ ᱪᱮᱫ ᱤᱧ ᱢᱮᱱᱟ, ᱡᱟᱦᱟᱸᱭ ᱠᱚ ᱟᱹᱵᱤᱱ ᱥᱮᱫ ᱠᱷᱚᱱ ᱪᱮᱫ ᱵᱤᱱ ᱞᱟᱹᱭᱟ ᱱᱚᱣᱟ ᱞᱟᱹᱜᱤᱫ ᱦᱩᱱᱟᱹᱝ ᱟᱨ ᱠᱤᱪᱷᱩ ᱜᱟᱱ? ᱱᱚᱣᱟ ᱞᱟᱹᱜᱤᱫ ᱦᱩᱱᱟᱹᱝ ᱜᱮᱥ ᱠᱚ ᱪᱮᱫ ᱞᱮᱠᱟᱛᱮ ᱞᱟᱜᱮ ᱥᱩᱵᱤᱫᱷᱟ ᱟᱠᱚ, ᱚᱱᱟ ᱜᱮ ᱦᱩᱱᱟᱹᱝ ᱵᱚ ᱪᱟᱦᱟᱣᱮᱫ ᱛᱟᱵᱚᱱᱟ᱾ ᱵᱟᱭ ᱜᱟᱱᱚᱜ ᱠᱟᱱᱟ ᱚᱱᱟ ᱠᱚᱜᱮ᱾ ᱟᱵᱚ ᱛᱤᱱᱟᱹᱜ ᱨᱮᱸᱜᱮᱡ ᱛᱮ ᱦᱮᱱᱟᱜ ᱵᱚᱱᱟ, ᱚᱱᱟ ᱥᱚᱨᱠᱟᱨ ᱦᱩᱱᱟᱹᱝ ᱵᱩᱡᱷᱟᱹᱣ ᱧᱚᱜ ᱞᱮᱠᱷᱟᱱ ᱟᱹᱰᱤ ᱱᱟᱯᱟᱭᱚᱜᱼᱟ ᱦᱩᱱᱟᱹᱝ᱾ ᱞᱟᱜᱮ ᱫᱷᱟᱨᱟ ᱱᱩᱠᱩ ᱠᱟᱹᱢᱤ ᱫᱤᱥᱚᱢ ᱠᱚ ᱦᱮᱡ ᱠᱟᱛᱮ ᱜᱮᱥ ᱠᱚ ᱥᱩᱵᱤᱫᱷᱟ ᱠᱟᱛᱮ ᱮᱢᱟ ᱵᱚᱱᱟᱭ ᱦᱩᱱᱟᱹᱝ᱾ ᱚᱱᱟ ᱡᱤᱱᱤᱥᱴᱟ ᱦᱩᱭ ᱞᱮᱱᱠᱷᱟᱱ ᱢᱟ ᱟᱹᱰᱤ ᱠᱩᱥᱤ ᱨᱮ ᱦᱩᱱᱟᱹᱝ ᱵᱚ ᱛᱟᱦᱮᱸ ᱠᱚᱜᱼᱟ᱾ ᱟᱨ ᱴᱷᱤᱠ ᱜᱮᱭᱟ, ᱱᱚᱜᱼᱚᱭ ᱱᱚᱝᱠᱟ ᱱᱟᱦᱟᱜ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ ᱱᱟᱦᱟᱜ, ᱟᱹᱰᱤ ᱱᱟᱯᱟᱭ ᱠᱟᱛᱷᱟ ᱱᱟᱦᱟᱜ, ᱡᱮ ᱠᱟᱹᱴᱤᱡ ᱥᱩᱵᱤᱫᱷᱟ ᱠᱚ ᱦᱩᱱᱟᱹᱝ ᱠᱤᱪᱷᱩ ᱯᱮ ᱮᱢ ᱫᱟᱲᱮᱭᱟᱜ ᱠᱷᱟᱱ ᱛᱟᱵᱚᱱ᱾ ᱟᱨ ᱥᱟᱶᱛᱮ ᱥᱚᱨᱠᱟᱨ ᱴᱷᱮᱱ ᱦᱚᱸ ᱤᱱᱟᱹᱜᱮ ᱟᱨᱫᱟᱥ ᱛᱟᱦᱮᱱ ᱠᱟᱱᱟ ᱡᱮ ᱞᱟᱜᱮ ᱫᱷᱟᱨᱟ ᱢᱟᱱᱮ ᱜᱮᱥ ᱠᱚ ᱦᱩᱱᱟᱹᱝ ᱧᱟᱢ ᱦᱚᱪᱚ ᱟᱠᱚ ᱠᱷᱟᱱ ᱴᱷᱤᱠ ᱜᱮᱭᱟ ᱦᱩᱱᱟᱹᱝ, ᱪᱮᱫᱟᱜ ᱥᱮ ᱟᱹᱰᱤ ᱚᱥᱩᱵᱤᱫᱷᱟ ᱨᱮ ᱢᱮᱱᱟᱜ ᱠᱚᱣᱟ᱾ ᱱᱚᱜᱼᱚᱭ ᱱᱚᱝᱠᱟ ᱵᱟᱦᱨᱮ ᱨᱮᱜᱮ ᱱᱟᱦᱟᱜ ᱠᱚ ᱫᱟᱠᱟ ᱩᱛᱩᱭᱮᱫᱼᱟ ᱱᱟᱦᱟᱜ᱾ ᱟᱨ ᱱᱚᱜᱼᱚᱭ ᱱᱚᱝᱠᱟ ᱱᱤᱛᱚᱜ ᱧᱤᱫᱟᱹ ᱤᱫᱤᱜ ᱠᱟᱱᱟ ᱱᱟᱦᱟᱜ ᱵᱟᱹᱭ ᱵᱟᱹᱭ ᱛᱮ᱾ ᱟᱨ ᱵᱷᱤᱰᱤᱭᱳ ᱫᱚ ᱱᱟᱦᱟᱜ ᱱᱤᱱᱟᱹᱜ ᱫᱷᱟᱹᱵᱤᱡ ᱜᱮ, ᱢᱮᱱᱫᱚ ᱱᱚᱰᱮ ᱱᱟᱦᱟᱜ ᱠᱤᱪᱷᱤ ᱜᱟᱱ ᱟᱵᱚ ᱠᱚ ᱞᱟᱹᱭ ᱧᱚᱜᱟᱫ ᱵᱚᱱ ᱛᱟᱦᱮᱸᱫ, ᱚᱱᱟ ᱞᱟᱹᱜᱤᱫ ᱛᱮᱵᱚ ᱦᱮᱡ ᱧᱚᱜ ᱞᱮᱱᱟ ᱛᱟᱦᱮᱸᱫ᱾ ᱟᱫᱚ ᱱᱚᱜᱼᱚᱭ ᱱᱚᱝᱠᱟ ᱟᱹᱰᱤ ᱫᱟᱭᱟ ᱜᱮ ᱵᱩᱡᱷᱟᱹᱜ ᱠᱟᱱᱟ ᱱᱚᱰᱮ ᱦᱚᱸ, ᱢᱟᱱᱮ ᱜᱮᱥ ᱵᱟᱝ ᱛᱮ ᱱᱟᱦᱟᱜ ᱱᱚᱜᱼᱚᱭ ᱱᱚᱝᱠᱟ ᱥᱟᱦᱟᱱ ᱠᱚᱛᱮ ᱠᱚ ᱫᱟᱠᱟ ᱩᱛᱩᱭᱮᱫᱼᱟ᱾ ᱟᱨ ᱪᱤᱠᱟᱹᱭᱟᱢ, ᱵᱟᱦᱨᱮ ᱫᱤᱥᱚᱢ ᱨᱮ ᱦᱮᱡ ᱠᱟᱛᱮ ᱢᱟ ᱡᱟᱦᱟᱸ ᱠᱟᱛᱮ ᱛᱟᱦᱮᱸ ᱦᱩᱭᱩᱜ ᱜᱮᱭᱟ᱾ ᱟᱨ ᱜᱮᱥ ᱵᱟᱭ ᱧᱟᱢᱚᱜ ᱠᱷᱟᱱ ᱢᱟ ᱡᱟᱦᱟᱱᱟᱜ ᱩᱯᱟᱹᱭ ᱢᱟ ᱦᱩᱭᱩᱜ ᱜᱮᱭᱟ᱾ ᱟᱫᱚ ᱚᱱᱮ ᱱᱤᱝᱠᱟᱹ ᱜᱮ ᱦᱩᱰᱤᱧ ᱥᱟᱺᱦᱤᱡ ᱵᱞᱚᱜ ᱨᱮ ᱱᱟᱦᱟᱜ ᱤᱧ ᱟᱹᱜᱩ ᱠᱮᱜᱼᱟ ᱱᱟᱦᱟᱜ ᱱᱚᱣᱟ ᱵᱷᱤᱰᱤᱭᱳ ᱱᱟᱦᱟᱜ, ᱟᱨ ᱧᱮᱞ ᱠᱮᱜᱼᱟ ᱯᱮ ᱛᱟᱵᱚᱱ᱾ ᱛᱚ ᱟᱯᱮ ᱦᱚᱸ ᱱᱚᱣᱟ ᱞᱟᱹᱜᱤᱫ ᱛᱮ ᱪᱮᱫ ᱨᱟᱭ ᱯᱮ ᱮᱢᱟ, ᱛᱚ ᱚᱱᱟᱜᱮ ᱠᱤᱪᱷᱤ ᱜᱟᱱ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱟᱨ ᱤᱱᱟᱹᱜᱤᱧ ᱢᱮᱱᱟ, ᱱᱚᱰᱮ ᱫᱚ ᱱᱟᱦᱟᱜ ᱟᱹᱰᱤ ᱡᱟᱹᱥᱛᱤ ᱦᱚᱲ ᱫᱚ ᱱᱟᱦᱟᱜ ᱵᱟᱹᱪᱩᱜ ᱠᱚᱣᱟ, ᱢᱮᱱᱫᱚ ᱮᱱᱦᱚᱸ ᱠᱤᱪᱷᱤ ᱜᱟᱱ ᱚᱲᱟᱜ ᱫᱚ ᱢᱮᱱᱟᱜ ᱜᱮᱭᱟ ᱱᱟᱦᱟᱜ, 20-25 ᱜᱟᱱ ᱚᱲᱟᱜ ᱨᱮᱫᱚ ᱪᱮ ᱡᱟᱹᱥᱛᱤ ᱧᱚᱜ ᱜᱮ, 30 ᱜᱟᱱ ᱨᱩᱢ ᱨᱮᱫᱚ ᱢᱮᱱᱟᱜ ᱠᱚᱣᱟ᱾ 30, ᱛᱤᱱᱟᱹᱜ ᱴᱤ ᱜᱟᱱ ᱨᱩᱢ ᱢᱮᱱᱟᱜᱼᱟ ᱱᱚᱰᱮ ᱡᱚᱛᱚ ᱛᱮ ᱟᱯᱮ ᱵᱚᱥᱛᱤ ᱨᱮ? 72, 72 ᱱᱟᱦᱟᱜ, ᱚᱱᱠᱟ ᱫᱚ 72 ᱴᱤ ᱨᱩᱢ ᱢᱮᱱᱟᱜᱼᱟ᱾ ᱱᱚᱰᱮ ᱨᱮᱱ 72 ᱴᱤ ᱨᱩᱢ ᱨᱮ ᱢᱚᱴᱟᱢᱩᱴᱤ ᱛᱤᱱᱟᱹᱜ ᱜᱟᱱ ᱠᱟᱛᱮ ᱢᱮᱱᱟᱜ ᱯᱮᱭᱟ ᱦᱚᱲ? ᱵᱟᱨ ᱦᱚᱲ ᱠᱷᱚᱱ ᱪᱮᱛᱟᱱ ᱫᱚ ᱢᱮᱱᱟᱜ ᱠᱚᱜᱮᱭᱟ ᱱᱟᱦᱟᱜ, ᱵᱟᱨ ᱦᱚᱲ ᱯᱮ ᱦᱚᱲ ᱚᱱᱠᱟ ᱢᱮᱱᱟᱜ ᱠᱚᱣᱟ ᱱᱟᱦᱟᱜ᱾ ᱟᱨ ᱱᱚᱜᱼᱚᱭ ᱱᱚᱝᱠᱟ ᱢᱟᱱᱮ ᱟᱠᱚᱣᱟᱜ ᱦᱟᱞᱚᱛ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ᱾ ᱟᱨ ᱪᱮᱫ ᱤᱧ ᱞᱟᱹᱭᱟ, ᱤᱱᱟᱹᱜᱮ ᱟᱯᱮᱭᱟᱜ ᱨᱟᱭ ᱪᱮᱫ ᱛᱟᱦᱮᱱ ᱠᱟᱱᱟ ᱚᱱᱟᱜᱮ ᱠᱤᱪᱷᱤ ᱜᱟᱱ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱛᱚ ᱱᱚᱣᱟ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱢᱩᱪᱟᱹᱫ ᱡᱚᱦᱟᱨ᱾ ᱤᱱᱟᱹᱜ ᱜᱮ᱾